ᱛᱤᱦᱤᱧᱟᱜ ᱵᱷᱤᱰᱤᱭᱳ ᱨᱮ ᱱᱟᱣᱩᱱ ᱟᱨ ᱱᱟᱢᱵᱟᱨ ᱨᱮᱱᱟᱜ ᱱᱚᱣᱟ ᱢᱚᱬᱮᱭᱟᱱᱟᱜ ᱦᱟᱹᱴᱤᱧ ᱪᱟᱨᱪᱟᱭ ᱦᱩᱭᱩᱜᱼᱟ᱾ ᱛᱚ ᱢᱚᱬᱮᱭᱟᱱᱟᱜ ᱦᱟᱹᱴᱤᱧ ᱡᱟᱦᱟᱸ ᱪᱟᱨᱪᱟᱭ ᱦᱩᱭᱩᱜᱼᱟ, ᱚᱱᱟ ᱫᱚ ᱱᱚᱣᱟ ᱠᱚ ᱠᱟᱱᱟ ᱡᱮ ᱠᱟᱣᱩᱱᱴ ᱱᱟᱣᱩᱱ ᱟᱨ ᱢᱟᱥ ᱱᱟᱣᱩᱱ ᱵᱮᱣᱦᱟᱨ ᱜᱟᱱᱚᱜᱼᱟ, ᱢᱮᱱᱠᱷᱟᱱ ᱚᱱᱟ ᱱᱟᱣᱩᱱ ᱨᱮᱭᱟᱜ ᱠᱚ, ᱢᱮᱱᱫᱚ ᱠᱟᱣᱩᱱᱴ ᱱᱟᱣᱩᱱ ᱨᱮᱭᱟᱜ ᱡᱟᱦᱟᱸ ᱢᱮᱱᱮᱫ, ᱚᱱᱟ ᱫᱚ ᱢᱟᱥ ᱱᱟᱣᱩᱱ ᱨᱮ ᱵᱚᱫᱚᱞᱚᱜᱼᱟ᱾ ᱢᱮᱱᱫᱚ ᱱᱚᱣᱟ ᱠᱤᱱ ᱵᱟᱨᱭᱟ ᱱᱟᱣᱩᱱ ᱨᱮᱭᱟᱜ ᱢᱮᱱᱮᱫ ᱛᱮᱫ ᱫᱚ ᱵᱚᱫᱚᱞᱚᱜᱼᱟ᱾ ᱟᱫᱚ ᱱᱚᱜᱼᱚᱭ ᱡᱮ ᱡᱟᱦᱟᱸ ᱱᱚᱰᱮ ᱚᱞ ᱦᱩᱭ ᱠᱟᱱᱟ ᱠᱟᱣᱩᱱᱴ ᱱᱟᱣᱩᱱ, ᱟᱫᱚ ᱱᱚᱰᱮ ᱠᱟᱣᱩᱱᱴ ᱱᱟᱣᱩᱱ ᱡᱟᱦᱟᱸ ᱚᱞ ᱦᱩᱭ ᱠᱟᱱᱟ, ᱚᱱᱟ ᱫᱚ ᱵᱟᱰᱟᱭ ᱟᱠᱟᱫ ᱜᱮᱭᱟ ᱯᱮ, ᱠᱟᱣᱩᱱᱴ ᱱᱟᱣᱩᱱ ᱫᱚ ᱡᱟᱦᱟᱸ ᱞᱮᱠᱷᱟ ᱜᱟᱱᱚᱜᱼᱟ, ᱡᱟᱦᱟᱸ ᱱᱟᱣᱩᱱ ᱠᱚ ᱞᱮᱠᱷᱟ ᱜᱟᱱᱚᱜᱼᱟ, ᱚᱱᱟᱜᱮ ᱠᱟᱣᱩᱱᱴ ᱱᱟᱣᱩᱱ ᱠᱚ ᱢᱮᱛᱟᱜ ᱠᱟᱱᱟ᱾ ᱟᱨ ᱢᱟᱥ ᱱᱟᱣᱩᱱ ᱫᱚ ᱡᱟᱦᱟᱸ ᱠᱚ ᱞᱮᱠᱷᱟ ᱵᱟᱝ ᱜᱟᱱᱚᱜᱼᱟ, ᱚᱱᱠᱟᱱᱟᱜ ᱱᱟᱣᱩᱱ ᱠᱚ ᱫᱚ ᱢᱟᱥ ᱱᱟᱣᱩᱱ ᱠᱚ ᱢᱮᱛᱟᱜ ᱠᱟᱱᱟ᱾ ᱛᱟᱦᱞᱮ ᱱᱚᱰᱮ ᱠᱟᱣᱩᱱᱴ ᱱᱟᱣᱩᱱ ᱟᱨ ᱢᱟᱥ ᱱᱟᱣᱩᱱ ᱵᱮᱣᱦᱟᱨ ᱜᱟᱱᱚᱜᱼᱟ, ᱢᱮᱱᱠᱷᱟᱱ ᱪᱮᱫ ᱱᱟᱣᱩᱱ ᱨᱮᱭᱟᱜ ᱢᱮᱱᱮᱫ ᱵᱚᱫᱚᱞᱚᱜᱼᱟ, ᱱᱚᱣᱟ ᱜᱮ ᱠᱟᱛᱷᱟ᱾ ᱛᱟᱦᱞᱮ ᱟᱫᱚ ᱱᱚᱰᱮ ᱚᱠᱟ ᱞᱮᱠᱟ ᱵᱚᱫᱚᱞᱚᱜ ᱠᱟᱱᱟ, ᱚᱱᱟ ᱜᱮ ᱱᱚᱰᱮ ᱚᱞ ᱦᱩᱭ ᱠᱟᱱᱟ ᱥᱮ ᱪᱟᱨᱪᱟᱭ ᱦᱩᱭᱩᱜ ᱠᱟᱱᱟ᱾ ᱪᱮᱫ ᱞᱮᱠᱟ ᱱᱚᱰᱮ ᱠᱟᱣᱩᱱᱴ ᱱᱟᱣᱩᱱ ᱠᱚ ᱱᱚᱰᱮ ᱪᱮᱫ ᱢᱮᱱᱟᱜᱼᱟ? I had an ice at the restaurant, ᱢᱮᱱᱮᱫ ᱡᱮ ᱪᱟ ᱫᱚᱠᱟᱱ ᱨᱮ ᱤᱧ ᱢᱤᱫᱴᱟᱝ ᱟᱭᱤᱥᱠᱨᱤᱢ ᱤᱧ ᱡᱚᱢ ᱞᱮᱫᱟ, ᱡᱟᱦᱟᱸ ᱫᱚ ᱟᱵᱚ ᱟᱭᱤᱥᱠᱨᱤᱢ ᱦᱚᱸᱵᱚᱱ ᱞᱟᱹᱭ ᱜᱮᱭᱟ ᱥᱮ ᱵᱚᱨᱚᱯᱷ ᱦᱚᱸᱠᱚ ᱢᱮᱛᱟᱜ ᱠᱟᱱᱟ᱾ ᱛᱚ ᱱᱚᱰᱮ ᱟᱭᱤᱥᱠᱨᱤᱢ ᱠᱟᱛᱷᱟ ᱢᱮᱱᱟᱜᱼᱟ᱾ ᱟᱫᱚ ᱱᱚᱰᱮ ᱫᱚ ᱠᱟᱣᱩᱱᱴ ᱱᱟᱣᱩᱱ ᱪᱤᱠᱟᱹᱛᱮ ᱵᱩᱡᱷᱟᱹᱜ ᱠᱟᱱᱟ? ᱡᱮᱦᱮᱛᱩ ᱮᱱ ᱱᱚᱰᱮ ᱠᱟᱣᱩᱱᱴᱚᱜ ᱠᱟᱱᱟ, ᱢᱟᱱᱮ ᱮᱱ ᱢᱟᱱᱮ ᱢᱤᱫᱴᱟᱝ ᱵᱩᱡᱷᱟᱹᱜ ᱠᱟᱱᱟ ᱥᱮ, ᱱᱚᱰᱮ ᱫᱚ ᱢᱤᱫ ᱜᱚᱴᱟᱝ, ᱱᱚᱰᱮ ᱟᱭᱤᱥ, ᱛᱟᱦᱞᱮ ᱢᱤᱫᱴᱟᱝ ᱟᱭᱤᱥᱠᱨᱤᱢ, ᱚᱱᱟᱛᱮ ᱠᱟᱣᱩᱱᱴ ᱱᱟᱣᱩᱱ ᱦᱩᱭ ᱠᱟᱱᱟ᱾ ᱟᱨ ᱟᱭᱤᱥᱠᱨᱤᱢ ᱫᱚ ᱢᱤᱫᱴᱟᱝ ᱧᱩᱛᱩᱢ ᱵᱩᱡᱷᱟᱹᱜ ᱠᱟᱱ ᱛᱮᱜᱮ ᱱᱚᱰᱮ ᱱᱟᱣᱩᱱ ᱵᱩᱡᱷᱟᱹᱜ ᱠᱟᱱᱟ᱾ ᱛᱚ ᱱᱚᱣᱟ ᱱᱚᱰᱮ ᱡᱟᱦᱟᱸ ᱠᱟᱣᱩᱱᱴᱚᱜ ᱠᱟᱱᱟ, ᱢᱟᱱᱮ ᱞᱮᱠᱷᱟ ᱧᱟᱢᱚᱜ ᱠᱟᱱᱟ, ᱚᱱᱟ ᱛᱮᱜᱮ ᱱᱚᱣᱟ ᱫᱚ ᱠᱟᱣᱩᱱᱴ ᱱᱟᱣᱩᱱ ᱢᱮᱛᱟᱜ ᱠᱟᱱᱟ᱾ ᱮᱱ ᱟᱭᱤᱥ ᱢᱮᱱᱫᱚ ice cream at the restaurant᱾ ᱟᱫᱚ ᱱᱚᱰᱮ ᱪᱮᱫ, ᱡᱚᱠᱷᱚᱱ ᱨᱮᱥᱴᱩᱨᱮᱱᱴ ᱨᱮ ᱪᱟᱞᱟᱣ ᱞᱮᱱᱟ ᱥᱮ ᱪᱟ ᱫᱚᱠᱟᱱᱮ ᱪᱟᱞᱟᱣ ᱞᱮᱱᱟ, ᱢᱟᱱᱮ ᱩᱱᱤᱧ ᱡᱚᱢ ᱞᱮᱫᱟ᱾ ᱡᱚᱠᱷᱚᱱ ᱪᱟ ᱫᱚᱠᱟᱱᱤᱧ ᱪᱟᱞᱟᱣ ᱞᱮᱱᱟ, ᱩᱱᱤᱧ ᱡᱚᱢ ᱞᱮᱫᱟ᱾ ᱱᱚᱰᱮ ᱟᱭ ᱢᱮᱱᱟᱜᱼᱟ, ᱢᱮᱱᱮᱫ ᱤᱧ᱾ ᱟᱫᱚ ᱱᱚᱜᱼᱚ ᱱᱚᱰᱮ ᱵᱩᱡᱽ ᱛᱮᱱᱟᱜ ᱡᱮ ᱱᱚᱰᱮ ᱦᱮᱰ ᱨᱮᱭᱟᱜ ᱱᱚᱰᱮ ᱢᱮᱱᱮᱫ ᱛᱮᱫ ᱱᱚᱣᱟ ᱜᱮ ᱚᱰᱚᱝ ᱟᱠᱟᱱᱟ, ᱤᱧᱤᱧ ᱡᱚᱢ ᱞᱮᱫᱟ᱾ ᱢᱟᱱᱮ ᱡᱟᱦᱟᱸ ᱫᱚ ᱥᱟᱱᱛᱟᱲᱤ ᱛᱮᱫᱚ ᱵᱚᱱ ᱢᱮᱱᱟ, ᱢᱟᱱᱮ ᱞᱟᱦᱟ ᱧᱚᱜ ᱫᱤᱱ ᱨᱮ, ᱡᱟᱦᱟᱸ ᱯᱟᱨᱚᱢ ᱟᱠᱟᱱ ᱫᱤᱱ ᱨᱤᱧ ᱡᱚᱢ ᱞᱮᱫᱟ᱾ ᱟᱫᱚ ᱚᱱᱟ ᱫᱚ, ᱱᱚᱣᱟ ᱡᱟᱦᱟᱸ, ᱱᱚᱣᱟ ᱫᱚᱵᱚᱱ ᱢᱮᱱ ᱫᱟᱲᱮᱭᱟᱜᱼᱟ ᱱᱟᱝ ᱞᱮᱠᱟ ᱛᱮᱫᱚ ᱥᱮ ᱴᱮᱱᱥ ᱞᱮᱠᱟ ᱛᱮᱫᱚ ᱮᱱᱟᱱ ᱱᱟᱝ ᱨᱮᱭᱟᱜ ᱠᱟᱛᱷᱟ ᱵᱩᱡᱷᱟᱹᱜ ᱠᱟᱱᱟ᱾ ᱚᱱᱟᱛᱮ ᱱᱚᱣᱟ ᱫᱚ ᱦᱮᱰ ᱦᱩᱭ ᱟᱠᱟᱱᱟ᱾ ᱟᱨ ᱡᱮᱦᱮᱛᱩ ᱱᱚᱰᱮ ᱱᱚᱣᱟ ᱢᱤᱫᱴᱟᱝ ᱴᱷᱟᱶ ᱨᱮᱭᱟᱜ ᱠᱟᱛᱷᱟ, ᱫᱟ ᱨᱮᱥᱴᱩᱨᱮᱱᱴ ᱴᱷᱟᱶ ᱨᱮᱭᱟᱜ ᱠᱟᱛᱷᱟ, ᱟᱨ ᱢᱤᱫ ᱫᱚ ᱛᱤᱥᱤᱧ ᱡᱚᱢ ᱞᱮᱫᱟ, ᱡᱚᱠᱷᱚᱱ ᱚᱱᱟ ᱨᱮᱥᱴᱩᱨᱮᱱᱴ ᱥᱮ ᱪᱟ ᱫᱚᱠᱟᱱᱤᱧ ᱪᱟᱞᱟᱣ ᱞᱮᱱᱟ ᱩᱱ᱾ ᱟᱫᱚ ᱚᱱᱟ ᱪᱤᱠᱟᱹᱛᱮ ᱵᱩᱡᱷᱟᱹᱜ ᱠᱟᱱᱟ? ᱚᱱᱟ ᱫᱚ ᱱᱚᱰᱮ ᱱᱚᱜᱼᱚ ᱱᱚᱣᱟ ᱡᱟᱦᱟᱸ ᱮᱴ ᱯᱨᱤᱯᱳᱡᱤᱥᱚᱱ ᱢᱮᱱᱟᱜᱼᱟ, ᱱᱚᱣᱟ ᱚᱱᱟᱭ ᱵᱩᱡᱷᱟᱹᱣ ᱦᱚᱪᱚᱭᱮᱫᱟ ᱡᱮ ᱤᱧ ᱫᱚ ᱚᱱᱟ ᱢᱤᱫ ᱚᱠᱛᱚ ᱥᱮ ᱢᱤᱫ ᱫᱤᱱᱚᱜ ᱚᱱᱟ ᱨᱮᱥᱴᱩᱨᱮᱱᱴ ᱤᱧ ᱪᱟᱞᱟᱣ ᱞᱮᱱᱟ, ᱮᱱ ᱦᱤᱞᱳᱜ ᱜᱮ ᱢᱤᱫᱴᱟᱝ ᱟᱭᱤᱥᱠᱨᱤᱢ ᱤᱧ ᱡᱚᱢ ᱞᱮᱫᱟ᱾ ᱛᱚ ᱱᱚᱰᱮ ᱱᱚᱣᱟ ᱠᱟᱛᱷᱟ ᱵᱩᱡᱷᱟᱹᱜ ᱠᱟᱱᱟ, I had an ice at the restaurant᱾ ᱱᱚᱜᱼᱚ ᱱᱚᱰᱮ ᱜᱮ ᱱᱚᱣᱟ ᱵᱩᱡᱷᱟᱹᱣ ᱛᱮᱱᱟᱜ ᱫᱚ ᱠᱟᱱᱟ ᱡᱮ ᱱᱚᱰᱮ ᱫᱚ ᱱᱚᱝᱠᱟ ᱦᱚᱸ ᱯᱮ ᱢᱚᱱᱮ ᱫᱟᱲᱮᱭᱟᱜᱼᱟ ᱡᱮ ᱱᱚᱰᱮ ᱫᱚ ᱡᱮᱦᱮᱛᱩ ᱤᱴ ᱫᱚ ᱵᱟᱹᱱᱩᱜᱼᱟ, ᱟᱹᱰᱤ ᱜᱟᱱ ᱜᱮᱵᱚᱱ ᱵᱟᱰᱟᱭᱟ ᱡᱮ ᱤᱴ ᱢᱮᱱᱮᱫ ᱡᱚᱢ᱾ ᱟᱫᱚ ᱱᱚᱰᱮ ᱫᱚ ᱤᱴ ᱪᱮᱫᱟᱜ ᱵᱟᱹᱱᱩᱜᱼᱟ? ᱚᱱᱟ ᱫᱚ ᱱᱚᱣᱟ ᱦᱚᱛᱮᱡ ᱛᱮᱜᱮ, ᱡᱟᱦᱟᱸ ᱫᱚ ᱱᱚᱰᱮ ᱢᱤᱫᱴᱟᱝ ᱱᱚᱣᱟ ᱜᱮ ᱵᱩᱡᱷᱟᱹᱣ ᱛᱮᱱᱟᱜ ᱡᱮ ᱡᱮᱦᱮᱛᱩ ᱮᱱᱟᱱ ᱱᱟᱝ ᱨᱮᱭᱟᱜ ᱠᱟᱛᱷᱟ ᱠᱟᱱᱟ, ᱚᱱᱟ ᱞᱮᱠᱟᱛᱮ ᱱᱚᱰᱮ ᱫᱚ ᱦᱮᱰ ᱵᱟᱹᱭᱥᱟᱹᱜ ᱠᱟᱱᱟ ᱥᱮ ᱦᱩᱭᱩᱜ ᱠᱟᱱᱟ, ᱟᱨ ᱱᱚᱰᱮ ᱯᱨᱤᱯᱳᱡᱤᱥᱚᱱ ᱛᱮ ᱱᱚᱣᱟ ᱢᱤᱫᱴᱟᱝ ᱚᱠᱛᱚ ᱨᱮᱭᱟᱜ ᱠᱟᱛᱷᱟ ᱥᱮ ᱢᱤᱫᱴᱟᱝ ᱴᱷᱟᱶ ᱨᱮᱭᱟᱜ ᱠᱟᱛᱷᱟᱭ ᱵᱩᱡᱷᱟᱹᱣᱮᱫ ᱛᱮ ᱱᱚᱰᱮ ᱤᱴ ᱫᱚ ᱵᱟᱝ ᱵᱮᱣᱦᱟᱨ ᱟᱠᱟᱱᱟ᱾ ᱟᱫᱚ ᱱᱚᱰᱮ ᱢᱟ ᱠᱟᱣᱩᱱᱴ ᱱᱟᱣᱩᱱ ᱨᱮᱭᱟᱜ ᱠᱟᱛᱷᱟ ᱦᱩᱭᱱᱟ ᱱᱚᱣᱟᱴᱟᱜ ᱥᱮᱱᱴᱮᱱᱥ ᱨᱮ ᱥᱮ ᱟᱹᱭᱟᱹᱛ ᱨᱮ᱾ ᱟᱫᱚ ᱚᱱᱟᱜᱮ ᱚᱠᱟ ᱞᱮᱠᱟ ᱱᱚᱰᱮ ᱵᱚᱫᱚᱞᱚᱜ ᱠᱟᱱᱟ ᱢᱟᱥ ᱱᱟᱣᱩᱱ ᱨᱮ, ᱡᱟᱦᱟᱸ ᱫᱚ ᱢᱟᱥ ᱱᱟᱣᱩᱱ ᱢᱟᱱᱮ ᱢᱮᱱ ᱦᱩᱭᱱᱟ ᱡᱟᱦᱟᱸ ᱱᱟᱣᱩᱱ ᱠᱚᱫᱚ ᱵᱟᱝ ᱞᱮᱠᱷᱟ ᱜᱟᱱᱚᱜᱼᱟ᱾ ᱛᱟᱦᱞᱮ ᱱᱚᱰᱮ there is ice the fridge᱾ ᱟᱫᱚ ᱱᱚᱰᱮ ᱡᱟᱦᱟᱸ ᱫᱟ ᱢᱟᱱᱮ ᱟᱭᱤᱥ, ᱱᱚᱰᱮ ᱫᱚ is ice, ᱟᱭᱤᱥ ᱨᱮᱭᱟᱜ ᱱᱚᱰᱮ ᱫᱚ ᱠᱤᱱᱛᱩ ᱞᱮᱠᱷᱟ ᱫᱚ ᱵᱟᱝ ᱵᱩᱡᱷᱟᱹᱜ ᱠᱟᱱᱟ᱾ ᱢᱟᱱᱮ ᱱᱚᱰᱮ ᱫᱚ ᱢᱤᱫᱴᱟᱝ ᱥᱮ ᱵᱟᱨᱭᱟ, ᱢᱟᱱᱮ ᱚᱠᱟ ᱜᱚᱴᱟᱝ ᱦᱚᱸ ᱵᱟᱝ ᱱᱚᱰᱮ ᱫᱚ ᱵᱩᱡᱷᱟᱹᱜ ᱠᱟᱱᱛᱮ ᱱᱚᱰᱮ ᱫᱚ ᱢᱟᱥ ᱱᱟᱣᱩᱱ ᱞᱮᱠᱟᱛᱮ ᱱᱚᱣᱟ ᱫᱚ ᱵᱮᱣᱦᱟᱨᱚᱜ ᱠᱟᱱᱟ, ᱱᱚᱣᱟ ᱟᱭᱤᱥ ᱫᱚ᱾ ᱛᱟᱦᱞᱮ there is ice the fridge ᱢᱮᱱᱫᱚ ᱩᱱᱠᱩᱣᱟᱜ ᱯᱷᱨᱤᱡᱽ ᱨᱮ ᱟᱭᱤᱥᱠᱨᱤᱢ ᱢᱮᱱᱟᱜᱼᱟ᱾ ᱛᱟᱦᱞᱮ ᱱᱚᱰᱮ ᱫᱚ ᱪᱮᱫ ᱦᱩᱭᱱᱟ? ᱱᱚᱰᱮ ᱫᱚ ᱟᱭᱤᱥᱠᱨᱤᱢᱤᱧ ᱡᱚᱢ ᱞᱮᱫᱟ, ᱱᱚᱰᱮ ᱫᱚ ᱡᱚᱢ ᱨᱮᱭᱟᱜ ᱠᱟᱛᱷᱟ, ᱟᱨ ᱱᱚᱰᱮ ᱫᱚ ᱫᱚᱦᱚ ᱨᱮᱭᱟᱜ ᱥᱮ ᱢᱮᱱᱟᱜ ᱨᱮᱭᱟᱜ ᱠᱟᱛᱷᱟ ᱵᱩᱡᱷᱟᱹᱜ ᱠᱟᱱᱟ ᱡᱮ ᱯᱷᱨᱤᱡᱽ ᱨᱮ, ᱱᱚᱣᱟ ᱯᱷᱨᱤᱡᱽ ᱨᱮ ᱟᱭᱤᱥᱠᱨᱤᱢ ᱢᱮᱱᱟᱜᱼᱟ᱾ ᱚᱠᱚᱭᱟᱜ? ᱩᱱᱠᱩᱣᱟᱜ ᱯᱷᱨᱤᱡᱽ ᱨᱮ, ᱫᱮᱭᱟᱨ, ᱩᱱᱠᱩᱣᱟᱜ ᱯᱷᱨᱤᱡᱽ ᱨᱮ ᱟᱭᱤᱥᱠᱨᱤᱢ ᱢᱮᱱᱟᱜᱼᱟ᱾ ᱟᱫᱚ ᱱᱚᱰᱮ ᱫᱚ ᱞᱮᱠᱷᱟ ᱫᱚ ᱵᱟᱝ ᱵᱩᱡᱷᱟᱹᱜ ᱠᱟᱱᱟ, ᱟᱭᱤᱥᱠᱨᱤᱢ ᱢᱮᱱᱟᱜᱼᱟ ᱢᱟᱱᱮ ᱵᱟᱨᱭᱟ ᱦᱚᱸ ᱢᱮᱱᱟᱜᱼᱟ, ᱯᱮᱭᱟ ᱦᱚᱸ ᱢᱮᱱᱟᱜᱼᱟ ᱟᱨ ᱥᱟᱸᱜᱮ ᱦᱚᱸ ᱢᱮᱱᱟᱜᱼᱟ᱾ ᱟᱫᱚ ᱱᱚᱰᱮ ᱫᱚ ᱞᱮᱠᱷᱟ ᱫᱚ ᱵᱟᱝ ᱜᱚᱴᱟᱜ ᱠᱟᱱ ᱛᱮᱜᱮ ᱱᱚᱣᱟ ᱫᱚ ᱢᱟᱥ ᱱᱟᱣᱩᱱ ᱵᱩᱡᱷᱟᱹᱜ ᱠᱟᱱᱟ᱾ ᱛᱚ ᱱᱚᱜᱼᱚ ᱱᱚᱝᱠᱟ ᱱᱚᱰᱮ ᱡᱟᱦᱟᱸ ᱢᱮᱱ ᱢᱮᱱᱟᱜᱼᱟ ᱱᱟᱣᱩᱱ ᱨᱮᱭᱟᱜ, ᱱᱚᱣᱟ ᱱᱟᱣᱩᱱ ᱨᱮᱭᱟᱜ ᱢᱮᱱᱮᱫ ᱵᱚᱫᱚᱞᱚᱜᱼᱟ᱾ ᱱᱚᱜᱼᱚ ᱱᱚᱝᱠᱟ ᱱᱚᱰᱮ ᱫᱚ ᱠᱟᱣᱩᱱᱴ ᱱᱟᱣᱩᱱ ᱥᱟᱶᱛᱮ ᱡᱟᱦᱟᱸ ᱢᱟᱥ ᱱᱟᱣᱩᱱ ᱨᱮᱭᱟᱜ ᱢᱮᱱᱮᱫ ᱛᱮᱫ ᱠᱚ ᱵᱚᱫᱚᱞᱚᱜ ᱠᱟᱱᱟ᱾ ᱚᱱᱠᱟᱜᱮ ᱱᱚᱰᱮ ᱫᱚᱥᱟᱨᱟᱜ ᱥᱮᱱᱴᱮᱱᱥ ᱨᱮ ᱥᱮ ᱟᱹᱭᱟᱹᱛ ᱨᱮ ᱡᱟᱦᱟᱸ ᱢᱮᱱᱟᱜᱼᱟ ᱱᱚᱝᱠᱟ, I buy a paper every day, ᱢᱮᱱᱮᱫ ᱤᱧ ᱫᱤᱱᱟᱹᱢ ᱫᱤᱱ ᱢᱤᱫᱴᱟᱝ ᱠᱷᱚᱵᱚᱨ ᱠᱟᱜᱚᱡᱽ ᱥᱮ ᱰᱚᱜᱚᱨ ᱠᱟᱜᱚᱡᱽ ᱤᱧ ᱠᱤᱨᱤᱧᱟ᱾ ᱱᱚᱰᱮ ᱵᱟᱭ ᱢᱟᱱᱮ ᱠᱤᱨᱤᱧ ᱠᱟᱛᱷᱟ ᱠᱟᱱᱟ, ᱟᱨ ᱮ ᱯᱮᱯᱟᱨ ᱱᱚᱰᱮ ᱫᱚ ᱠᱷᱚᱵᱚᱨ ᱠᱟᱜᱚᱡᱽ ᱥᱮ ᱰᱚᱜᱚᱨ ᱠᱟᱜᱚᱡᱽ ᱨᱮᱭᱟᱜ ᱠᱟᱛᱷᱟ ᱠᱟᱱᱟ᱾ ᱮᱵᱷᱨᱤ ᱰᱮ ᱢᱮᱱᱮᱫ ᱱᱚᱣᱟ ᱫᱚ ᱫᱤᱱᱟᱹᱢ ᱫᱤᱱ᱾ ᱛᱟᱦᱞᱮ ᱱᱚᱰᱮ ᱟᱭ ᱢᱟᱱᱮ ᱤᱧ, ᱢᱮᱱᱮᱫ ᱱᱚᱣᱟ ᱫᱚ ᱤᱧ ᱠᱟᱛᱷᱟ ᱠᱟᱱᱟ᱾ ᱛᱟᱦᱞᱮ ᱤᱧ ᱫᱤᱱᱟᱹᱢ ᱫᱤᱱ ᱢᱤᱫᱴᱟᱝ ᱰᱚᱜᱚᱨ ᱠᱟᱜᱚᱡᱽ ᱥᱮ ᱠᱷᱚᱵᱚᱨ ᱠᱟᱜᱚᱡᱽ ᱤᱧ ᱠᱤᱨᱤᱧᱟ᱾ ᱟᱫᱚ ᱱᱚᱰᱮ ᱫᱚ ᱠᱤᱨᱤᱧ ᱠᱟᱛᱷᱟ, ᱢᱮᱱᱠᱷᱟᱱ ᱱᱚᱰᱮᱱᱟᱜ ᱯᱮᱯᱟᱨ ᱱᱚᱣᱟ ᱫᱚ ᱠᱤᱱᱛᱩ ᱰᱚᱜᱚᱨ ᱠᱟᱜᱚᱡᱽ ᱥᱮ ᱠᱷᱚᱵᱚᱨ ᱠᱟᱜᱚᱡᱽ ᱨᱮᱭᱟᱜ ᱠᱟᱛᱷᱟ ᱢᱮᱱᱮᱫ ᱫᱚ ᱱᱚᱣᱟ ᱫᱚ ᱵᱟᱝ ᱠᱟᱱᱟ᱾ ᱱᱚᱰᱮ ᱫᱚ ᱪᱮᱫ ᱠᱟᱱᱟ? ᱱᱚᱰᱮ ᱫᱚ ᱡᱟᱦᱟᱸ ᱫᱚ ᱟᱵᱚ ᱵᱚᱱ ᱢᱮᱱᱟ ᱤᱝᱨᱮᱡᱤ ᱛᱮᱫᱚ ᱯᱮᱯᱟᱨ, ᱡᱟᱦᱟᱸ ᱫᱚ ᱠᱟᱜᱚᱡᱽ᱾ ᱟᱫᱚ ᱱᱤᱛ ᱦᱟᱹᱵᱤᱡ ᱟᱵᱚ ᱥᱟᱱᱛᱟᱲᱤ ᱟᱹᱲᱟᱹ ᱛᱮᱫᱚ ᱠᱟᱜᱚᱡᱽ ᱨᱮᱭᱟᱜ, ᱡᱟᱦᱟᱸ ᱱᱚᱣᱟ ᱠᱟᱜᱚᱡᱽ ᱨᱮᱭᱟᱜ, ᱠᱟᱜᱚᱡᱽ, ᱱᱚᱣᱟ ᱠᱟᱜᱚᱡᱽ ᱨᱮᱭᱟᱜ ᱟᱹᱲᱟᱹ ᱥᱟᱱᱛᱟᱲᱤ ᱛᱮᱫᱚ ᱱᱤᱛ ᱦᱟᱹᱵᱤᱡ ᱟᱹᱣᱨᱤ ᱧᱟᱢᱚᱜᱼᱟ᱾ ᱡᱟᱭᱦᱳᱠ, ᱤᱧ ᱫᱚ ᱟᱹᱣᱨᱤᱧ ᱵᱟᱰᱟᱭ ᱛᱤᱭᱳᱜᱟ᱾ ᱛᱚ ᱱᱚᱣᱟ ᱫᱚ ᱠᱟᱜᱚᱡᱽ ᱫᱚ ᱠᱟᱜᱚᱡᱽ ᱜᱮᱵᱚᱱ ᱢᱮᱛᱟᱜ ᱠᱟᱱᱟ᱾ ᱛᱟᱦᱞᱮ ᱱᱚᱰᱮ ᱯᱮᱯᱟᱨ, ᱱᱚᱣᱟ ᱯᱮᱯᱟᱨ ᱨᱮᱭᱟᱜ ᱢᱮᱱᱮᱫ ᱫᱚ ᱠᱟᱜᱚᱡᱽ ᱜᱮ ᱵᱩᱡᱷᱟᱹᱜ ᱠᱟᱱᱟ᱾ ᱚᱠᱟ ᱞᱮᱠᱟ? Paper is needed for writing, ᱢᱮᱱᱮᱫ ᱚᱞ ᱞᱟᱹᱜᱤᱫ ᱛᱮ ᱠᱟᱜᱚᱡᱽ ᱫᱚ ᱞᱟᱹᱠᱛᱤᱭᱟᱱᱟᱜ ᱥᱮ ᱞᱟᱹᱠᱛᱤᱭᱟᱱᱟᱜ ᱠᱟᱱᱟ ᱥᱮ ᱞᱟᱹᱠᱛᱤᱜᱼᱟ᱾ ᱛᱚ ᱱᱚᱰᱮ ᱡᱮᱦᱮᱛᱩ ᱱᱤᱰᱮᱰ ᱢᱮᱱᱟᱜᱼᱟ, ᱚᱱᱟᱛᱮ ᱞᱟᱹᱠᱛᱤᱭᱟᱱᱟᱜ ᱜᱮ ᱱᱚᱣᱟ ᱨᱮᱭᱟᱜ ᱡᱚᱛᱷᱟᱛ ᱢᱮᱱᱮᱫ ᱫᱚ ᱦᱩᱭᱩᱜᱼᱟ᱾ ᱪᱮᱫ ᱞᱟᱹᱜᱤᱫ? ᱚᱞ ᱞᱟᱹᱜᱤᱫ ᱛᱮ, ᱯᱷᱚᱨ ᱨᱟᱭᱴᱤᱝ, ᱚᱞ ᱞᱟᱹᱜᱤᱫ ᱛᱮ ᱠᱟᱜᱚᱡᱽ ᱫᱚ ᱞᱟᱹᱠᱛᱤᱭᱟᱱᱟᱜ ᱥᱮ ᱞᱟᱹᱠᱛᱤᱭᱟᱱᱟᱜ ᱠᱟᱱᱟ᱾ ᱛᱚ ᱚᱱᱠᱟᱜᱮ ᱛᱮᱥᱟᱨ ᱨᱮᱭᱟᱜ ᱥᱮᱱᱴᱮᱱᱥ ᱫᱚ ᱪᱮᱫ ᱢᱮᱱᱟᱜᱼᱟ? Give me a glass of water. ᱱᱚᱰᱮ ᱫᱚᱭ ᱢᱮᱱᱫᱟ ᱜᱤᱵᱷ ᱢᱤ, ᱢᱟᱱᱮ ᱤᱧ, ᱱᱚᱰᱮ ᱮ ᱜᱞᱟᱥ ᱢᱟᱱᱮ ᱢᱤᱫ ᱜᱞᱟᱥ, ᱱᱚᱰᱮ ᱫᱚ ᱠᱤᱱᱛᱩ ᱞᱮᱠᱷᱟᱜ ᱠᱟᱱᱟ᱾ ᱱᱚᱜᱼᱚ ᱱᱚᱣᱟ ᱞᱮᱠᱷᱟᱜ ᱠᱟᱱ ᱛᱮᱜᱮ ᱱᱚᱰᱮ ᱫᱚ ᱡᱟᱦᱟᱸ ᱢᱮᱱ ᱦᱩᱭ ᱠᱟᱱᱟ ᱠᱟᱣᱩᱱᱴ ᱱᱟᱣᱩᱱ ᱫᱚ᱾ ᱟᱫᱚ ᱪᱮᱫ ᱮ ᱦᱟᱛᱟᱣ ᱮᱫᱟ ᱱᱚᱰᱮ? ᱚᱯᱷ ᱣᱟᱴᱟᱨ, ᱢᱮᱱᱮᱫ ᱫᱟᱜ᱾ ᱫᱟᱜ ᱫᱚ ᱵᱟᱰᱟᱭᱟᱵᱚᱱ ᱞᱮᱠᱷᱟ ᱵᱟᱝ ᱜᱟᱱᱚᱜᱼᱟ, ᱢᱮᱱᱠᱷᱟᱱ ᱱᱚᱰᱮ ᱫᱚ ᱡᱮᱦᱮᱛᱩ ᱢᱤᱫᱴᱟᱝ ᱜᱞᱟᱥ ᱨᱮᱭ ᱫᱚᱦᱚᱭᱮᱫᱟ, ᱚᱱᱟ ᱛᱮᱜᱮ ᱞᱮᱠᱷᱟ ᱜᱟᱱᱚᱜ ᱠᱟᱱᱟ ᱡᱮ ᱢᱤᱫ ᱜᱞᱟᱥ ᱫᱟᱜ᱾ ᱚᱱᱟ ᱞᱮᱠᱟᱛᱮ ᱞᱮ, give me a glass of water, ᱢᱤᱫ ᱜᱞᱟᱥ ᱫᱟᱜ ᱤᱢᱟᱹᱧ ᱢᱮ᱾ ᱛᱚ ᱱᱚᱣᱟ ᱨᱮᱭᱟᱜ ᱢᱮᱱᱮᱫ ᱫᱚ ᱱᱚᱣᱟ ᱦᱩᱭᱱᱟ᱾ ᱚᱱᱟᱛᱮ ᱱᱚᱰᱮ ᱫᱚ ᱞᱮᱠᱷᱟᱭᱮᱱᱟ ᱱᱚᱣᱟ ᱫᱟᱜ ᱨᱮᱭᱟᱜ ᱞᱮᱠᱷᱟ ᱠᱚ ᱥᱮ ᱢᱟᱱᱮ ᱱᱚᱣᱟ ᱜᱞᱟᱥ ᱨᱮ ᱫᱚᱦᱚᱭᱮᱫ ᱛᱮᱜᱮ ᱱᱚᱣᱟ ᱞᱮᱠᱷᱟ ᱜᱟᱱᱚᱜ ᱠᱟᱱᱟ᱾ ᱢᱮᱱᱠᱷᱟᱱ ᱢᱟᱥ ᱱᱟᱣᱩᱱ ᱨᱮᱫᱚ ᱱᱚᱰᱮ ᱜᱞᱟᱥ ᱨᱮᱭᱟᱜ ᱢᱮᱱᱮᱫ ᱫᱚ ᱫᱟᱜ ᱫᱚ ᱟᱫᱚ ᱵᱟᱝ ᱵᱩᱡᱷᱟᱹᱜ ᱠᱟᱱᱟ, ᱥᱮ ᱞᱮᱠᱷᱟ ᱫᱚ ᱵᱟᱝ ᱜᱟᱱᱚᱜ ᱠᱟᱱᱟ᱾ ᱟᱫᱚ ᱱᱚᱰᱮᱱᱟᱜ ᱜᱞᱟᱥ ᱨᱮᱭᱟᱜ ᱢᱮᱱᱮᱫ ᱫᱚ ᱪᱮᱫ ᱠᱟᱱᱟ? ᱡᱟᱦᱟᱸ ᱡᱟᱱᱟᱞᱟ ᱠᱚᱨᱮ ᱥᱮ ᱥᱤᱞᱯᱤᱧ ᱠᱚᱨᱮ ᱦᱚᱸ ᱟᱹᱰᱤᱜᱟᱱ ᱠᱟᱹᱪ ᱵᱚᱱ ᱞᱟᱜᱟᱣ ᱜᱮᱭᱟ, ᱚᱱᱟ ᱠᱟᱹᱪ ᱨᱮᱭᱟᱜ ᱢᱮᱱᱮᱫ ᱱᱚᱣᱟ ᱜᱞᱟᱥ ᱫᱚ ᱵᱩᱡᱷᱟᱹᱜ ᱠᱟᱱᱟ᱾ ᱪᱮᱫ ᱞᱮᱠᱟ? Glass is needed to make window panels. ᱢᱮᱱᱮᱫ ᱡᱮ ᱱᱚᱣᱟ ᱡᱟᱱᱟᱞᱟ ᱯᱮᱱᱮᱞ ᱵᱮᱱᱟᱣ ᱨᱮ ᱱᱚᱣᱟ ᱜᱞᱟᱥ ᱥᱮ ᱠᱟᱹᱪ ᱫᱚ ᱞᱟᱹᱠᱛᱤᱭᱟᱱᱟᱜ ᱠᱟᱱᱟ᱾ ᱱᱚᱣᱟ ᱜᱮ ᱱᱚᱣᱟ ᱨᱮᱭᱟᱜ ᱢᱮᱱᱮᱫ ᱵᱩᱡᱷᱟᱹᱜ ᱠᱟᱱᱟ᱾ ᱛᱟᱦᱞᱮ ᱱᱚᱰᱮᱱᱟᱜ ᱜᱞᱟᱥ ᱫᱚ ᱢᱤᱫᱴᱟᱝ ᱠᱟᱯ ᱜᱞᱟᱥ ᱫᱚ ᱵᱟᱝ ᱵᱩᱡᱷᱟᱹᱣ ᱞᱮᱱᱟ᱾ ᱱᱚᱰᱮ ᱫᱚ ᱡᱟᱦᱟᱸ ᱫᱚ ᱡᱟᱱᱟᱞᱟ ᱥᱮ ᱥᱤᱞᱯᱤᱧ ᱨᱮ ᱞᱟᱜᱟᱣ ᱞᱮᱠᱟᱱᱟᱜ ᱠᱟᱹᱪ ᱠᱟᱛᱷᱟ ᱵᱩᱡᱷᱟᱹᱣ ᱮᱱᱟ, ᱟᱨ ᱱᱚᱰᱮ ᱡᱟᱦᱟᱸ ᱜᱞᱟᱥ ᱵᱩᱡᱷᱟᱹᱣ ᱮᱱᱟ, ᱚᱱᱟ ᱫᱚ ᱢᱤᱫᱴᱟᱝ ᱠᱟᱯ ᱜᱞᱟᱥ ᱵᱩᱡᱷᱟᱹᱣ ᱮᱱᱟ, ᱡᱟᱦᱟᱸ ᱫᱚ ᱫᱟᱜ ᱫᱚᱦᱚ ᱜᱟᱱᱚᱜ ᱞᱮᱠᱟᱱᱟᱜ᱾ ᱱᱚᱜᱼᱚ ᱱᱚᱣᱟ ᱜᱮ ᱯᱷᱟᱨᱟᱠ ᱫᱚ, ᱱᱚᱣᱟ ᱨᱮᱭᱟᱜ ᱢᱮᱱᱮᱫ ᱛᱮᱫ᱾ ᱚᱱᱠᱟᱜᱮ ᱱᱚᱰᱮ ᱱᱚᱣᱟ 4 ᱱᱟᱢᱵᱟᱨ ᱨᱮ ᱪᱮᱫ ᱢᱮᱱᱟᱜᱼᱟ? You need an iron to press your clothes. ᱟᱫᱚ ᱱᱚᱰᱮ ᱪᱮᱫ ᱮ ᱞᱟᱹᱭᱫᱟ? ᱮᱱ ᱟᱭᱨᱚᱱ᱾ ᱱᱚᱰᱮ ᱫᱚ ᱢᱤᱫᱴᱟᱝ ᱨᱮᱭᱟᱜ ᱠᱟᱛᱷᱟᱭ ᱞᱟᱹᱭᱫᱟ᱾ ᱚᱱᱟ ᱛᱮᱜᱮ ᱱᱚᱣᱟ ᱱᱟᱣᱩᱱ ᱫᱚ, ᱟᱭᱨᱚᱱ ᱫᱚ ᱢᱤᱫᱴᱟᱝ ᱱᱟᱣᱩᱱ ᱵᱩᱡᱷᱟᱹᱜ ᱠᱟᱱᱟ᱾ ᱛᱚ ᱱᱚᱰᱮ ᱫᱚ ᱞᱮᱠᱷᱟ ᱧᱟᱢᱚᱜ ᱠᱟᱱᱟ, ᱚᱱᱟ ᱦᱚᱛᱮᱡ ᱛᱮ ᱱᱚᱣᱟ ᱫᱚ ᱠᱟᱣᱩᱱᱴ ᱱᱟᱣᱩᱱ᱾ ᱟᱫᱚ ᱪᱮᱫ ᱞᱟᱹᱜᱤᱫ? You need an iron. ᱪᱮᱫ ᱞᱟᱹᱜᱤᱫ ᱞᱟᱹᱠᱛᱤ? ᱞᱟᱹᱭᱫᱟ, ᱴᱩ ᱯᱨᱮᱥ your cloth, ᱟᱢᱟᱜ ᱜᱮᱸᱫᱟᱜ ᱠᱚ ᱛᱮᱱ ᱫᱚᱦᱚᱭ ᱞᱟᱹᱜᱤᱫ ᱪᱮᱫ ᱫᱚᱨᱠᱟᱨ? ᱢᱤᱫᱴᱟᱝ ᱢᱮᱲᱦᱮᱫ ᱫᱚᱨᱠᱟᱨ᱾ ᱱᱚᱜᱼᱚ ᱱᱚᱣᱟ ᱡᱟᱦᱟᱸ ᱱᱤᱰ ᱫᱚ ᱟᱵᱚ ᱫᱚ ᱫᱚᱨᱠᱟᱨ ᱥᱮ ᱞᱟᱹᱠᱛᱤᱭᱟᱱᱟᱜ ᱠᱟᱛᱷᱟ, ᱱᱚᱣᱟ ᱱᱤᱰ ᱨᱮᱭᱟᱜ ᱢᱮᱱᱮᱫ ᱫᱚᱵᱚᱱ ᱵᱩᱡᱷᱟᱹᱣ ᱮᱫᱟ ᱥᱮ ᱦᱩᱭᱩᱜᱼᱟ ᱥᱟᱱᱛᱟᱲᱤ ᱛᱮᱫᱚ᱾ ᱛᱚᱵᱮ ᱱᱚᱰᱮ ᱚᱱᱟ ᱞᱮᱠᱟ ᱛᱮᱫᱚ ᱪᱮᱫ ᱵᱩᱡᱷᱟᱹᱜ ᱠᱟᱱᱟ? ᱡᱮ steel is made from iron. ᱛᱟᱦᱞᱮ ᱪᱮᱫ ᱵᱩᱡᱷᱟᱹᱜ ᱠᱟᱱᱟ? Steel is made from iron, ᱢᱟᱱᱮ ᱟᱭᱨᱚᱱ ᱛᱮ ᱱᱚᱣᱟ ᱥᱴᱤᱞ ᱵᱮᱱᱟᱣ ᱜᱟᱱᱚᱜᱼᱟ᱾ ᱢᱟᱱᱮ ᱟᱭᱨᱚᱱ ᱛᱮ, ᱢᱮᱲᱦᱮᱫ ᱠᱚᱛᱮ ᱱᱚᱣᱟ ᱥᱴᱤᱞ ᱵᱮᱱᱟᱣ ᱜᱟᱱᱚᱜᱼᱟ᱾ ᱪᱮᱫ ᱞᱮᱠᱟᱱ ᱨᱮᱱᱟᱜ ᱢᱟᱱᱮ ᱥᱮ ᱵᱮᱱᱟᱜᱼᱟ, ᱡᱟᱦᱟᱸ ᱫᱚᱵᱚᱱ ᱢᱮᱱ ᱫᱟᱲᱮᱭᱟᱜᱼᱟ ᱥᱴᱤᱞ ᱵᱮᱱᱟᱜᱼᱟ᱾ ᱢᱤᱫ ᱞᱮᱠᱟᱱ ᱱᱚᱣᱟ ᱦᱚᱸ ᱥᱴᱤᱞ ᱢᱟᱱᱮ ᱢᱤᱫ ᱞᱮᱠᱟᱱ ᱢᱮᱲᱦᱮᱫ ᱞᱮᱠᱟᱱ ᱡᱟᱹᱛᱤᱭᱚ ᱠᱟᱱᱟ, ᱛᱚᱵᱮ ᱢᱮᱲᱦᱮᱫ ᱢᱮᱥᱟ ᱠᱟᱛᱮᱫ ᱥᱴᱤᱞ ᱵᱮᱱᱟᱣ ᱜᱟᱱᱚᱜᱼᱟ᱾ ᱟᱫᱚ ᱱᱚᱰᱮᱱᱟᱜ ᱡᱟᱦᱟᱸ ᱟᱭᱨᱚᱱ, ᱱᱚᱣᱟ ᱫᱚ ᱞᱮᱠᱷᱟ ᱨᱮᱫᱚ, ᱞᱮᱠᱷᱟ ᱧᱟᱢᱚᱜ ᱞᱮᱠᱟᱱ ᱠᱟᱛᱷᱟ ᱛᱮᱫᱚ ᱱᱚᱰᱮ ᱫᱚ ᱯᱩᱥᱴᱟᱹᱣ ᱵᱟᱹᱱᱩᱜᱼᱟ, ᱚᱱᱟ ᱛᱮᱜᱮ ᱱᱚᱣᱟ ᱫᱚ ᱢᱟᱥ ᱱᱟᱣᱩᱱ ᱠᱟᱱᱟ, ᱥᱮ ᱱᱚᱣᱟ ᱫᱚ ᱢᱟᱥ ᱱᱟᱣᱩᱱ ᱠᱚ ᱢᱮᱛᱟᱜ ᱠᱟᱱᱟ᱾ ᱛᱚ ᱛᱮᱦᱮᱧᱟᱜ ᱱᱚᱣᱟ ᱵᱷᱤᱰᱤᱭᱳ ᱡᱟᱦᱟᱸ ᱠᱚ ᱪᱟᱨᱪᱟ ᱦᱩᱭᱱᱟ, ᱚᱱᱟ ᱠᱚᱯᱮ ᱧᱮᱞ ᱠᱮᱫᱟ ᱥᱮᱯᱮ ᱟᱸᱡᱚᱢ ᱠᱮᱫᱟ᱾ ᱟᱨ ᱱᱚᱣᱟ ᱠᱚ ᱟᱸᱡᱚᱢ ᱠᱟᱛᱮᱫ ᱥᱮ ᱧᱮᱞ ᱠᱟᱛᱮᱫ ᱟᱯᱮᱭᱟᱜ ᱫᱤᱥ ᱦᱩᱫᱤᱥ ᱠᱟᱛᱷᱟ ᱠᱚ ᱠᱚᱢᱮᱱᱴ ᱵᱚᱠᱥ ᱨᱮ ᱠᱚᱢᱮᱱᱴ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾